ᱟᱢ ᱛᱤᱱᱟᱹᱜ ᱠᱚᱥᱴᱚ ᱨᱮ ᱢᱮᱱᱟᱢᱟ, ᱚᱱᱟ ᱧᱮᱞ ᱫᱚ ᱚᱠᱚᱭ ᱦᱚᱸ ᱵᱟᱠᱚ ᱦᱤᱡᱩᱜᱼᱟ᱾ ᱛᱚᱵᱮ ᱢᱚᱱ ᱠᱷᱩᱥᱤᱢ ᱞᱟᱸᱫᱟ ᱞᱮᱠᱷᱟᱡ, ᱧᱮᱞᱟᱢ ᱦᱤᱝᱥᱟᱹᱜ ᱞᱟᱹᱜᱤᱫ ᱦᱚᱲᱟᱜ ᱚᱵᱷᱟᱵᱽ ᱵᱟᱝ ᱛᱟᱦᱮᱱᱟ᱾ ᱛᱷᱤᱨ ᱛᱟᱦᱮᱱ ᱢᱮ, ᱧᱮᱞᱟᱢ ᱚᱠᱚᱭ ᱢᱤᱫ ᱫᱤᱱ ᱟᱢ ᱥᱟᱛᱮ ᱵᱟᱹᱲᱤᱡ ᱮ ᱵᱮᱵᱚᱦᱟᱨ ᱞᱮᱫᱟ, ᱩᱱᱤ ᱦᱚᱸ ᱢᱤᱫ ᱫᱤᱱ ᱟᱢᱟᱜ ᱡᱟᱸᱜᱟ ᱞᱟᱛᱟᱨ ᱨᱮ ᱦᱤᱡᱩᱜᱼᱟ᱾ ᱟᱢᱟᱜ ᱢᱚᱡᱽ ᱛᱟᱦᱮᱱ ᱨᱮᱱᱟᱜ ᱫᱟᱭᱤᱛᱛᱚ ᱫᱚ ᱟᱢᱜᱮ ᱦᱟᱛ ᱦᱩᱭᱩᱜ ᱛᱟᱢᱟ᱾ ᱠᱟᱨᱚᱱ ᱵᱟᱹᱲᱤᱡ ᱮᱢ ᱛᱟᱦᱮᱱ ᱠᱷᱟᱱ ᱚᱠᱚᱭ ᱦᱚᱸ ᱢᱚᱡᱽ ᱫᱚ ᱵᱟᱠᱚ ᱦᱤᱡᱩᱜᱼᱟ᱾ ᱪᱮᱦᱨᱟ ᱨᱩᱯ ᱢᱤᱫ ᱫᱤᱱ ᱟᱢᱮ ᱵᱟᱹᱜᱤᱭᱟᱢᱟ, ᱢᱮᱱᱠᱷᱟᱱ ᱱᱟᱯᱟᱭ ᱵᱮᱵᱚᱦᱟᱨ ᱟᱢ ᱛᱤᱥ ᱦᱚᱸ ᱵᱟᱭ ᱵᱟᱹᱜᱤᱭᱟᱢᱟ᱾ ᱟᱫᱚᱢ ᱟᱫᱚᱢ ᱦᱚᱲ ᱫᱚ ᱱᱤᱡᱮ ᱜᱮ ᱱᱤᱡᱮ ᱟᱹᱰᱤ ᱚᱦᱚᱝᱠᱟᱨ ᱠᱚ ᱩᱫᱩᱜᱟ, ᱟᱹᱰᱤ ᱞᱟᱹᱴᱩ ᱠᱚ ᱞᱟᱹᱭᱟᱹᱜᱼᱟ, ᱢᱮᱱᱠᱷᱟᱱ ᱱᱚᱣᱟ ᱫᱚ ᱵᱟᱠᱚ ᱵᱟᱰᱟᱭᱟ ᱡᱮ ᱵᱟᱦᱟ ᱨᱮᱱᱟᱜ ᱪᱚᱨᱚᱠ ᱟᱨ ᱦᱚᱲᱟᱜ ᱜᱚᱨᱚᱵ ᱡᱟᱹᱥᱛᱤ ᱫᱤᱱ ᱵᱟᱝ ᱛᱟᱦᱮᱱᱟ᱾ ᱨᱩᱯ ᱛᱮᱫᱚ ᱡᱚᱛᱚ ᱦᱚᱲ ᱜᱮᱠᱚ ᱥᱟᱡᱟᱣ ᱫᱟᱲᱮᱭᱟᱜᱼᱟ, ᱢᱮᱱᱠᱷᱟᱱ ᱪᱚᱨᱤᱛᱨᱚ ᱟᱨ ᱵᱮᱵᱚᱦᱟᱨ ᱛᱮ ᱚᱠᱚᱭᱮ ᱥᱟᱡᱟᱣ ᱫᱟᱲᱮᱭᱟᱜᱼᱟ, ᱩᱱᱤ ᱠᱟᱱ ᱜᱮᱭᱟᱭ ᱟᱥᱚᱞ ᱦᱚᱲ ᱫᱚ᱾ ᱡᱤᱭᱚᱱ ᱨᱮ ᱠᱷᱩᱥᱤ ᱫᱚ ᱩᱱᱤ ᱜᱮᱭ ᱦᱩᱭ ᱫᱟᱲᱮᱭᱟᱜᱼᱟ, ᱚᱠᱚᱭ ᱡᱚᱛᱚ ᱯᱚᱨᱤᱥᱛᱷᱤᱛᱤ ᱨᱮ ᱱᱤᱡᱮ ᱢᱟᱱᱟᱣ ᱠᱟᱛᱮ ᱮ ᱛᱟᱦᱮᱸ ᱫᱟᱲᱮᱭᱟᱜᱼᱟ᱾ ᱚᱠᱚᱭ ᱥᱟᱛᱮ ᱨᱟᱸᱜᱟᱣ ᱠᱟᱛᱮ ᱟᱢ ᱡᱟᱹᱥᱛᱤ ᱜᱷᱟᱹᱲᱤᱡ ᱵᱟᱢ ᱛᱟᱦᱮᱸ ᱫᱟᱲᱮᱭᱟᱜᱼᱟ, ᱧᱮᱞᱟᱢ ᱩᱱᱤ ᱥᱟᱛᱮ ᱜᱮ ᱰᱷᱮᱨ ᱨᱟᱸᱜᱟᱨᱟᱸᱜᱤ ᱦᱩᱭᱩᱜ ᱛᱟᱢᱟ᱾ ᱢᱚᱡᱽ ᱦᱚᱲᱟᱜ ᱡᱚᱛᱚ ᱠᱷᱚᱱ ᱞᱟᱹᱴᱩ ᱵᱟᱹᱲᱤᱡ ᱫᱚ ᱦᱩᱭᱩᱜ ᱠᱟᱱᱟ ᱟᱫᱚᱢ ᱦᱚᱲᱟᱜ ᱚᱵᱷᱤᱱᱚᱭ ᱵᱟᱝ ᱵᱩᱡᱷᱟᱹᱣ ᱨᱮᱱᱟᱜ᱾ ᱦᱤᱝᱥᱟᱹ ᱠᱟᱛᱮ ᱮᱴᱟᱜ ᱦᱚᱲᱟᱜ ᱮᱢ ᱠᱷᱚᱛᱤ ᱫᱟᱲᱮᱭᱟᱜ ᱨᱮᱦᱚᱸ, ᱱᱤᱡᱮ ᱫᱚ ᱛᱤᱥ ᱦᱚᱸ ᱵᱟᱢ ᱩᱱᱱᱚᱛᱤ ᱫᱟᱲᱮᱭᱟᱜᱼᱟ᱾ ᱡᱳᱜᱽᱜᱚᱛᱟ ᱥᱟᱞᱟᱜ ᱫᱚ ᱚᱠᱚᱭ ᱦᱚᱸ ᱵᱟᱠᱚ ᱡᱟᱱᱟᱢ ᱟᱠᱟᱱᱟ᱾ ᱱᱤᱡᱮᱨᱟᱜ ᱡᱳᱜᱽᱜᱚᱛᱟ ᱫᱚ ᱱᱤᱡᱮ ᱛᱮᱜᱮ ᱵᱮᱱᱟᱣ ᱦᱩᱭᱩᱜ ᱛᱟᱢᱟ᱾ ᱠᱚᱞᱚᱢ ᱡᱟᱦᱟᱸ ᱛᱤᱱᱟᱹᱜ ᱜᱮ ᱫᱟᱢᱤ ᱛᱟᱦᱮᱱ, ᱚᱱᱟ ᱵᱷᱤᱛᱤᱨ ᱨᱮ ᱠᱟᱹᱞᱤ ᱵᱟᱝ ᱛᱟᱦᱮᱸ ᱞᱮᱱᱠᱷᱟᱱ ᱚᱱᱟ ᱨᱮᱱᱟᱜ ᱪᱮᱫ ᱢᱩᱞᱞᱚ ᱜᱮ ᱵᱟᱝ ᱛᱟᱦᱮᱱᱟ᱾ ᱴᱷᱤᱠ ᱚᱱᱠᱟ ᱜᱮ ᱦᱚᱲ ᱡᱟᱦᱟᱸ ᱛᱤᱱᱟᱹᱜ ᱜᱮᱠᱚ ᱥᱤᱠᱠᱷᱤᱛᱚ, ᱵᱮᱵᱚᱦᱟᱨ ᱴᱷᱤᱠ ᱵᱟᱝ ᱛᱟᱦᱮᱸ ᱞᱮᱱᱠᱷᱟᱱ ᱩᱱᱠᱩ ᱫᱚᱠᱚ ᱢᱩᱞᱞᱚᱦᱤᱱ ᱜᱮᱭᱟ᱾ ᱦᱚᱲ ᱟᱠᱚᱣᱟᱜ ᱢᱚᱱᱮ ᱨᱮ ᱟᱜᱷᱟᱛ ᱵᱟᱝ ᱧᱟᱢ ᱫᱷᱟᱹᱵᱤᱡ ᱵᱟᱠᱚ ᱵᱚᱫᱚᱞᱚᱜᱼᱟ᱾ ᱚᱠᱚᱭ ᱛᱤᱱᱟᱹᱜ ᱡᱟᱹᱥᱛᱤ ᱟᱜᱷᱟᱛᱮ ᱧᱟᱢᱟ, ᱩᱱᱤ ᱩᱱᱟᱹᱜ ᱩᱥᱟᱹᱨᱟᱭ ᱵᱚᱫᱚᱞᱚᱜᱼᱟ᱾ ᱯᱨᱚᱛᱷᱚᱢ ᱨᱮ ᱟᱢ ᱟᱢᱟᱜ ᱠᱮᱨᱤᱭᱟᱨ ᱨᱮ ᱜᱩᱨᱩᱛᱛᱚ ᱮᱢ ᱢᱮ, ᱛᱟᱨᱯᱚᱨ ᱫᱩᱞᱟᱹᱲ ᱨᱮ ᱥᱚᱢᱚᱭ ᱮᱢ ᱢᱮ᱾ ᱠᱟᱨᱚᱱ ᱱᱮᱛᱟᱨ ᱦᱚᱲ ᱩᱱᱠᱩ ᱥᱟᱛᱮ ᱜᱮᱠᱚ ᱛᱟᱦᱮᱱ ᱠᱚ ᱠᱩᱥᱤᱭᱟᱜᱼᱟ, ᱚᱠᱚᱭᱟᱜ ᱵᱷᱚᱵᱤᱥᱥᱚᱛ ᱢᱚᱡᱽ ᱜᱮᱛᱟᱭᱟ᱾ ᱚᱱᱟᱛᱮ ᱫᱩᱞᱟᱹᱲ ᱨᱮ ᱵᱟᱝ ᱵᱮᱥᱛᱚ ᱠᱟᱛᱮ ᱟᱢᱟᱜ ᱠᱮᱨᱤᱭᱟᱨ ᱛᱟᱭᱚᱢ ᱨᱮ ᱵᱮᱥᱛᱚ ᱛᱟᱦᱮᱱ ᱢᱮ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ ᱟᱨ ᱠᱚᱢᱮᱱᱴ ᱫᱚ ᱟᱞᱚᱯᱮ ᱦᱤᱲᱤᱧᱟ, ᱪᱮᱫᱟᱜ ᱥᱮ ᱟᱯᱮᱭᱟᱜ ᱢᱤᱫᱴᱟᱝ ᱠᱚᱢᱮᱱᱴ ᱟᱨ ᱞᱟᱭᱤᱠ ᱜᱮ ᱤᱧ ᱵᱷᱤᱰᱤᱭᱳ ᱵᱮᱱᱟᱣ ᱮ ᱩᱛᱥᱟᱦᱚᱭᱤᱧᱟ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱱᱚᱣᱟ ᱪᱮᱱᱮᱞ ᱯᱮ ᱥᱟᱵᱥᱠᱨᱟᱭᱤᱵ ᱛᱟᱵᱚᱱᱟ᱾